ᱱᱤᱛᱚᱜ ᱟᱞᱮ ᱨᱮᱰᱤ ᱟᱠᱟᱱᱟᱞᱮ ᱟᱨ ᱪᱟᱞᱟᱜ ᱠᱟᱱᱟᱞᱮ ᱵᱟᱹᱦᱩ ᱧᱮᱞ᱾ ᱛᱚ ᱟᱯᱮ ᱦᱚᱸ ᱪᱟᱞᱟᱜ ᱯᱮ ᱟᱞᱮ ᱥᱟᱞᱟᱜ ᱟᱨ ᱵᱷᱤᱰᱤᱭᱳ ᱨᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱱᱤᱦᱟᱹᱛ ᱧᱮᱞ ᱯᱮ᱾ ᱛᱚ ᱪᱚᱞᱚ ᱛᱚᱵᱮ ᱧᱮᱞ ᱯᱮ ᱵᱷᱤᱰᱤᱭᱳ᱾ ᱛᱚ ᱟᱞᱮ ᱱᱤᱛᱚᱜ ᱚᱲᱟᱜ ᱥᱮᱴᱮᱨ ᱮᱱᱟᱞᱮ ᱟᱨ ᱵᱟᱵᱟ ᱛᱟᱠᱚ ᱯᱷᱟᱥᱴ ᱦᱮᱡ ᱟᱠᱟᱱᱟᱞᱮ᱾ ᱛᱚ ᱱᱤᱛᱚᱜ ᱪᱟᱞᱟᱜ ᱠᱟᱱᱟᱞᱮ ᱵᱨᱟᱥ ᱞᱟᱹᱜᱤᱫ ᱜᱟᱰᱟ᱾ ᱟᱞᱮ ᱛᱮᱦᱮᱧ ᱡᱚᱛᱚ ᱤᱧ ᱵᱨᱟᱥ ᱞᱮᱱ ᱜᱤᱧ ᱟᱨ ᱧᱮᱞ ᱯᱮ ᱜᱟᱰᱟ ᱨᱮᱱᱟᱜ ᱩᱯᱚᱨ ᱵᱷᱟᱜᱽ, ᱚᱱᱠᱟ ᱢᱟᱧ ᱫᱮᱠᱷᱟᱣ ᱟᱠᱟᱫ ᱯᱮᱭᱟ ᱢᱤᱫ ᱫᱷᱟᱣ, ᱱᱚᱣᱟ ᱜᱟᱰᱟ ᱨᱮᱱᱟᱜ ᱵᱟᱦᱟ ᱠᱚᱧ ᱫᱮᱠᱷᱟᱣ ᱟᱠᱟᱫ ᱯᱮᱭᱟ, ᱛᱮᱦᱮᱧ ᱫᱮᱠᱷᱟᱣ ᱟᱯᱮ ᱠᱟᱹᱱᱟᱹᱧ ᱟᱨᱦᱚᱸ᱾ ᱱᱟᱣᱟ ᱜᱷᱟᱴ? ᱚᱦᱚ, ᱟᱫᱚ ᱤᱧ ᱫᱚ ᱜᱟᱰᱟᱧ ᱢᱮᱱᱟ ᱥᱮ ᱱᱟᱣᱟ ᱜᱷᱟᱴ ᱢᱤᱛᱟᱹᱧ ᱠᱟᱱᱟ, ᱱᱟᱣᱟ ᱜᱷᱟᱴ ᱢᱮᱱ ᱢᱮ᱾ ᱟᱪᱪᱷᱟ, ᱱᱟᱣᱟ ᱜᱷᱟᱴ ᱠᱟᱱᱟ ᱵᱟᱝ? ᱱᱚᱣᱟ ᱵᱟᱝ ᱠᱟᱱᱟ? ᱛᱚ ᱱᱤᱛᱚᱜ ᱜᱟᱰᱟ ᱠᱷᱚᱱ ᱞᱮ ᱨᱩᱣᱟᱹᱲ ᱠᱟᱱᱟ, ᱵᱨᱟᱥ ᱦᱮᱡ ᱮᱱᱟᱞᱮ᱾ ᱟᱨ ᱫᱤᱥᱚᱢ ᱥᱮᱫ ᱫᱚ ᱟᱹᱰᱤ ᱜᱮ ᱨᱟᱵᱟᱝ ᱠᱟᱱᱟ᱾ ᱦᱮᱸ, ᱱᱤᱛᱚᱜ ᱚᱲᱟᱜ ᱞᱮ ᱨᱩᱣᱟᱹᱲ ᱠᱟᱱᱟ᱾ ᱛᱚ ᱱᱤᱛᱚᱜ ᱱᱚᱰᱮ ᱵᱟᱵᱟ ᱛᱟᱠᱚ ᱠᱚ, ᱢᱟᱢᱚ ᱛᱟᱠᱚ ᱠᱚ, ᱦᱟᱛᱚᱢ ᱛᱟᱠᱚ ᱠᱚ, ᱫᱟᱹᱭ ᱛᱟᱠᱚ ᱠᱚ, ᱢᱟᱨᱟᱝ ᱵᱟ ᱠᱚ, ᱢᱟᱨᱟᱝ ᱟᱭᱳ ᱠᱚ ᱟᱨ ᱫᱟᱫᱟ ᱛᱟᱠᱚ ᱡᱚᱛᱚ ᱦᱚᱲ ᱫᱩᱲᱩᱵ ᱦᱩᱭ ᱟᱠᱟᱱᱟ᱾ ᱟᱨ ᱱᱤᱛᱚᱜ ᱨᱮᱰᱤ ᱟᱠᱟᱱᱟᱞᱮ ᱟᱨ ᱟᱞᱮ ᱪᱟᱞᱟᱜ ᱠᱟᱱᱟᱞᱮ ᱵᱟᱹᱦᱩ ᱧᱮᱞ᱾ ᱛᱚ ᱱᱤᱛᱚᱜ ᱤᱧ ᱢᱟ ᱞᱟᱭᱤᱯᱷ ᱨᱮ ᱯᱷᱟᱥᱴ ᱴᱟᱭᱤᱢ ᱪᱟᱞᱟᱜ ᱠᱟᱹᱱᱟᱹᱧ ᱵᱟᱹᱦᱩ ᱧᱮᱞ᱾ ᱟᱨ ᱵᱤᱴᱤ ᱟᱡ ᱵᱟ ᱦᱚᱸ ᱞᱟᱭᱤᱯᱷ ᱨᱮᱱᱟᱜ ᱯᱷᱟᱥᱴ ᱴᱟᱭᱤᱢ ᱜᱮ ᱱᱟᱦᱟᱜ ᱛᱮᱦᱮᱧ ᱵᱟᱹᱦᱩ ᱧᱮᱞ ᱪᱟᱞᱟᱜ ᱠᱟᱱᱟᱭ᱾ ᱟᱨ ᱯᱩᱨᱟᱹ ᱜᱮ ᱮᱠᱥᱟᱭᱴᱮᱰ ᱢᱮᱱᱟᱜ ᱞᱮᱭᱟ ᱵᱟᱹᱦᱩ ᱧᱮᱞ ᱪᱟᱞᱟᱜ ᱞᱟᱹᱜᱤᱫ, ᱪᱮᱫᱟᱜ ᱥᱮ ᱵᱟᱹᱦᱩ ᱧᱮᱞ ᱢᱟ ᱡᱚᱛᱚ ᱦᱚᱲ ᱜᱮᱵᱚᱱ ᱨᱟᱹᱥᱠᱟᱹᱜ ᱜᱮᱭᱟ᱾ ᱛᱚ ᱱᱤᱛᱚᱜ ᱟᱞᱮ ᱨᱮᱰᱤ ᱟᱠᱟᱱᱟᱞᱮ ᱟᱨ ᱚᱰᱚᱠᱚᱜ ᱠᱟᱱᱟᱞᱮ᱾ ᱛᱚ ᱱᱤᱛᱚᱜ ᱚᱰᱚᱠ ᱮᱱᱟᱞᱮ ᱟᱨ ᱰᱤᱥᱟᱭᱤᱰ ᱵᱟᱲᱟᱭᱮᱫᱼᱟᱞᱮ ᱚᱠᱚᱭ ᱚᱠᱟᱨᱮ ᱫᱩᱲᱩᱵ ᱟᱭ, ᱛᱚ ᱚᱱᱟ ᱜᱮ ᱠᱟᱛᱷᱟ ᱵᱟᱲᱟ ᱠᱚ ᱦᱩᱭᱩᱜ ᱠᱟᱱᱟ᱾ ᱟᱨ ᱵᱟᱨᱭᱟ ᱜᱟᱹᱰᱤ ᱛᱮᱞᱮ ᱥᱮᱱᱚᱜ ᱠᱟᱱᱟ᱾ ᱟᱨ ᱱᱚᱣᱟ ᱜᱟᱹᱰᱤ ᱫᱚ ᱫᱟᱫᱟ ᱱᱩᱭ ᱢᱟᱨᱟᱝᱤᱡ ᱫᱟᱫᱟᱭ ᱞᱟᱜᱟᱭᱟ ᱱᱟᱦᱟᱜ᱾ ᱟᱨ ᱱᱚᱣᱟ ᱨᱮᱫᱚ ᱱᱟᱦᱟᱜ ᱢᱟᱨᱟᱝ ᱟᱭᱳ ᱠᱚᱠᱚ ᱱᱟᱦᱟᱜ ᱫᱩᱲᱩᱵ ᱠᱟᱱᱟ ᱠᱚ᱾ ᱟᱨ ᱱᱚᱣᱟ ᱨᱮᱫᱚ ᱱᱟᱦᱟᱜ ᱟᱞᱮ ᱛᱤᱱᱟᱹᱜ ᱜᱟᱱ ᱫᱩᱲᱩᱵ ᱠᱟᱱᱟᱞᱮ᱾ ᱛᱚ ᱱᱩᱭ ᱛᱟᱞᱟᱭᱤᱡ ᱫᱟᱫᱟ ᱱᱟᱦᱟᱜ ᱱᱚᱣᱟ ᱫᱚ ᱞᱟᱜᱟᱭᱟ᱾ ᱛᱚ ᱪᱟᱞᱟᱜ ᱠᱟᱱᱟᱞᱮ᱾ ᱛᱚ ᱟᱯᱮ ᱮᱠᱥᱟᱭᱴᱮᱰ ᱢᱮᱱᱟᱜ ᱯᱮᱭᱟ ᱪᱮ ᱵᱟᱝᱟ? ᱤᱧ ᱢᱟ ᱯᱩᱨᱟᱹ ᱮᱠᱥᱟᱭᱴᱮᱰ ᱢᱮᱱᱟᱹᱧ᱾ ᱪᱚᱞᱚ ᱛᱚᱵᱮ ᱪᱟᱞᱟᱣ ᱞᱮᱱ ᱜᱮᱵᱚᱱ᱾ ᱟᱨ ᱢᱤᱫᱴᱮᱱ ᱛᱟᱭᱚᱢ ᱨᱮ ᱢᱮᱱᱟᱜ ᱠᱚᱣᱟ᱾ ᱟᱢ ᱥᱟᱵ ᱠᱟᱱᱟ ᱪᱮ ᱵᱟᱝ? ᱵᱟᱠᱷᱟᱱ ᱦᱟᱸᱰᱮ᱾ ᱠᱤ ᱚᱠᱟ ᱛᱮᱵᱚᱱ ᱪᱟᱞᱟᱜ ᱠᱟᱱᱟ, ᱢᱟ ᱞᱟᱹᱭ ᱢᱮ᱾ ᱵᱟᱹᱦᱩ ᱧᱮᱞ᱾ ᱫᱤᱥᱚᱢ ᱧᱮᱞ᱾ ᱫᱤᱥᱚᱢ ᱧᱮᱞ ᱞᱮ ᱪᱟᱞᱟᱜ ᱠᱟᱱᱟ᱾ ᱟᱨ ᱪᱷᱤ ᱠᱚ ᱢᱮ, ᱪᱷᱤ᱾ ᱪᱮᱫ ᱮᱢ ᱢᱮᱱᱮᱫᱼᱟ? ᱱᱚᱝᱠᱟ ᱛᱮ ᱦᱚᱨ ᱵᱮᱥ ᱵᱮᱥ, ᱱᱚᱝᱠᱟ ᱛᱮ ᱦᱚᱨ ᱵᱮᱥ᱾ ᱵᱟᱹᱦᱩ ᱧᱮᱞ ᱵᱚᱱ ᱪᱟᱞᱟᱜ ᱠᱟᱱᱟ᱾ ᱱᱟᱯᱟᱭ ᱛᱮᱵᱚᱱ ᱪᱟᱞᱟᱜᱼᱟ ᱵᱟᱪᱮ? ᱢᱟᱢᱟ, ᱟᱹᱵᱤᱱ ᱪᱮᱫ ᱵᱤᱱ ᱢᱮᱱᱟ? ᱚᱱᱟᱜᱮ᱾ ᱵᱟᱦᱟ ᱧᱮᱞ ᱜᱮ᱾ ᱵᱟᱦᱟ ᱧᱮᱞ ᱜᱮ᱾ ᱦᱳᱭ, ᱛᱚᱵᱮ ᱵᱟᱦᱟ ᱧᱮᱞ ᱞᱮ ᱪᱟᱞᱟᱜ ᱠᱟᱱᱟ ᱛᱮᱦᱮᱧ ᱫᱚ᱾ ᱟᱨ ᱟᱹᱰᱤ ᱥᱟᱺᱜᱤᱧ ᱞᱮ ᱪᱟᱞᱟᱜ ᱠᱟᱱᱟ᱾ ᱵᱟᱨᱭᱟ ᱵᱚᱞᱮᱨᱳ ᱛᱮᱞᱮ ᱪᱟᱞᱟᱜ ᱠᱟᱱᱟ, ᱢᱟᱲᱟᱝ ᱠᱟᱱᱟ ᱠᱚ ᱢᱤᱫ, ᱟᱨ ᱟᱠᱚ ᱫᱚ, ᱟᱞᱮ ᱛᱟᱭᱚᱢ ᱠᱟᱱᱟᱞᱮ, ᱪᱮᱫ ᱠᱚᱪᱚ ᱞᱮ ᱠᱤᱨᱤᱧ ᱤᱫᱤᱭᱮᱫᱼᱟ᱾ ᱛᱚ ᱪᱚᱞᱚ ᱛᱚᱵᱮ ᱪᱟᱞᱟᱜ ᱟᱵᱚᱱ᱾ ᱪᱮᱫ ᱠᱟᱹᱠᱤ? ᱪᱟᱞᱟᱜ ᱟᱵᱚᱱ ᱫᱚᱞᱮ᱾ ᱟᱫᱚ ᱵᱞᱚᱜ ᱴᱷᱤᱠ ᱠᱟᱱ ᱛᱟᱵᱚᱱ᱾ ᱠᱚᱭᱚᱜ ᱟᱠᱟᱫ ᱠᱚ᱾ ᱯᱟᱹᱪᱷᱞᱟᱹ ᱨᱮᱠᱚ ᱵᱟᱨᱭᱟ ᱠᱟᱜ ᱠᱤᱱᱟ, ᱠᱤᱱ ᱵᱟᱨᱭᱟ᱾ ᱟᱨ ᱟᱞᱮ ᱫᱚᱞᱮ ᱫᱩᱲᱩᱵ ᱟᱠᱟᱱᱟ, ᱱᱩᱭ ᱫᱚ ᱠᱟᱹᱠᱤ ᱠᱟᱱᱟᱭ, ᱠᱟᱹᱠᱤ ᱯᱮ ᱧᱮᱞ ᱵᱟᱲᱟ ᱟᱠᱟᱫᱮ ᱜᱮᱭᱟ, ᱛᱤᱱᱟᱹᱜ ᱜᱟᱱ ᱵᱞᱚᱜ ᱨᱮᱪᱚ ᱢᱮᱱᱟᱭᱟ᱾ ᱟᱨ ᱱᱩᱭ ᱫᱚ ᱡᱷᱤ ᱠᱟᱱᱟᱭ, ᱤᱧᱤᱡ ᱱᱤᱡᱮᱨ ᱡᱷᱤ ᱜᱮ, ᱢᱟᱱᱮ ᱦᱟᱛᱚᱢ ᱠᱟᱱᱟᱭ᱾ ᱟᱨ ᱱᱩᱭ ᱯᱮ ᱧᱮᱞ ᱫᱟᱲᱮᱭᱟᱭ ᱠᱟᱱᱟ ᱛᱟᱭᱚᱢ ᱨᱮ, ᱩᱱᱤ ᱫᱚ ᱢᱟᱢᱚ ᱠᱟᱱᱟᱭ, ᱢᱟᱱᱮ ᱟᱭᱳᱭᱤᱡ ᱵᱚᱭᱦᱟ ᱠᱟᱱᱟᱭ᱾ ᱟᱨ ᱱᱩᱭ ᱫᱚ ᱵᱤᱴᱤ ᱵᱟ ᱠᱟᱱᱟᱭ᱾ ᱛᱚ ᱟᱞᱮ ᱪᱟᱞᱟᱜ ᱠᱟᱱᱟᱞᱮ᱾ ᱛᱚ ᱪᱚᱞᱚ ᱛᱚᱵᱮ ᱟᱯᱮ ᱦᱚᱸ ᱪᱟᱞᱟᱜ ᱯᱮ, ᱢᱩᱪᱟᱹᱫ ᱫᱷᱟᱹᱵᱤᱡ ᱵᱷᱤᱰᱤᱭᱳ ᱨᱮ ᱛᱟᱦᱮᱱ ᱯᱮ᱾ ᱟᱨ ᱱᱤᱛᱚᱜ ᱫᱚ ᱨᱮᱥᱴ ᱞᱮ ᱤᱫᱤᱭᱮᱫᱼᱟ ᱠᱟᱹᱴᱤᱡ, ᱞᱟᱸᱜᱟᱭᱮᱱᱟ ᱜᱟᱹᱰᱤ ᱫᱩᱲᱩᱵ ᱫᱩᱲᱩᱵ ᱛᱮ᱾ ᱱᱟᱥᱮᱱᱟᱜ ᱡᱤᱨᱟᱹᱣ ᱧᱚᱜᱚᱜ ᱟᱞᱮ, ᱛᱟᱨᱯᱚᱨᱮ ᱪᱟᱞᱟᱜ ᱟᱞᱮ ᱱᱟᱦᱟᱜ᱾ ᱪᱮᱫ ᱮᱢ ᱢᱮᱱᱮᱫᱼᱟ? ᱥᱮᱴᱮᱨ ᱦᱩᱭᱩᱜ ᱠᱟᱱᱟ᱾ ᱛᱚ ᱴᱷᱤᱠ ᱜᱮᱭᱟ ᱛᱚᱵᱮ, ᱟᱞᱮ ᱠᱚ ᱨᱮᱥᱴ ᱧᱚᱜ ᱟᱞᱮ ᱱᱤᱛᱚᱜ, ᱞᱟᱸᱜᱟ ᱵᱩᱡᱷᱟᱹᱜ ᱠᱟᱱᱟ᱾ ᱛᱚ ᱱᱤᱛᱚᱜ ᱟᱞᱮ ᱥᱮᱴᱮᱨ ᱮᱱᱟᱞᱮ ᱟᱨ ᱫᱩᱲᱩᱵ ᱵᱟᱲᱟ ᱟᱠᱟᱱᱟᱞᱮ᱾ ᱟᱨ ᱞᱚᱴᱟ ᱫᱟᱜ ᱠᱚ ᱚᱰᱚᱠ ᱟᱫ ᱞᱮᱭᱟ ᱟᱨ ᱡᱟᱸᱜᱟ ᱠᱚ ᱟᱹᱨᱩᱵ ᱠᱮᱫ ᱞᱮᱭᱟ ᱠᱚ, ᱚᱱᱟ ᱠᱚᱫᱚ ᱪᱟᱵᱟ ᱟᱠᱟᱱᱟ ᱢᱚᱴᱟᱢᱩᱴᱤ᱾ ᱛᱚ ᱱᱤᱛᱚᱜ ᱱᱟᱦᱟᱜ ᱵᱟᱹᱦᱩ ᱠᱚ ᱚᱰᱚᱠ ᱠᱮᱭᱟ ᱟᱨ ᱱᱤᱛᱚᱜ ᱫᱚ ᱵᱟᱹᱦᱩ ᱧᱮᱞ ᱴᱟᱭᱤᱢ ᱠᱟᱱᱟ᱾ ᱛᱚ ᱧᱮᱞᱮᱭᱟᱵᱚᱱ ᱵᱟᱹᱦᱩ᱾ ᱟᱨ ᱱᱤᱛᱚᱜ ᱫᱚ ᱱᱟᱦᱟᱜ ᱯᱩᱨᱟᱹ ᱯᱷᱮᱥ ᱫᱚ ᱱᱟᱦᱟᱜ ᱵᱟᱹᱧ ᱫᱮᱠᱷᱟᱣ ᱟᱯᱮᱭᱟ, ᱪᱮᱫᱟᱜ ᱥᱮ ᱱᱤᱛᱚᱜ ᱵᱚᱱ ᱧᱮᱞ ᱞᱮᱠᱷᱟᱱ ᱵᱟᱹᱦᱩ ᱢᱟᱨᱮᱜ ᱟᱭ᱾ ᱛᱚ ᱡᱟᱦᱟᱸ ᱛᱤᱥ ᱱᱟᱦᱟᱜ ᱟᱹᱜᱩᱭᱮᱭᱟᱵᱚ, ᱤᱱ ᱡᱚᱠᱷᱚᱱ ᱱᱟᱦᱟᱜ ᱯᱩᱨᱟᱹ ᱵᱚᱱ ᱧᱮᱞᱟ, ᱮᱠᱫᱚᱢ ᱥᱮ ᱱᱟᱣᱟ ᱱᱟᱣᱟ ᱵᱚᱱ ᱧᱮᱞᱮᱭᱟ᱾ ᱛᱚ ᱱᱤᱛᱚᱜ ᱟᱞᱮ ᱫᱩᱲᱩᱵ ᱟᱠᱟᱱᱟᱞᱮ, ᱢᱟᱨᱟᱝ ᱟᱭᱳ ᱠᱚ ᱠᱟᱹᱠᱤ ᱠᱚ ᱚᱱᱛᱮ ᱨᱮᱠᱚ ᱫᱩᱲᱩᱵ ᱟᱠᱟᱱᱟ᱾ ᱟᱨ ᱩᱱᱤ ᱫᱚ ᱫᱟᱹᱭ ᱠᱟᱱᱟᱭ, ᱩᱱᱤ ᱡᱟᱦᱟᱸᱭ ᱱᱟᱛᱮ ᱠᱚ ᱫᱟᱹᱭ ᱠᱟᱱᱟ, ᱢᱟᱨᱟᱝ ᱤᱡ ᱛᱟᱞᱮ ᱡᱚᱛᱚ ᱠᱷᱚᱱᱟᱜ, ᱤᱧ ᱵᱚᱭᱦᱟ ᱜᱮ, ᱩᱱᱤ ᱫᱟᱫᱟᱭᱤᱡ ᱜᱤᱫᱽᱨᱟᱹ ᱠᱟᱱᱟᱭ᱾ ᱛᱚ ᱦᱚᱯᱚᱱ ᱵᱤᱴᱤ ᱱᱩᱭ ᱛᱟᱨᱟ᱾ ᱟᱨ ᱱᱤᱛᱚᱜ ᱱᱟᱦᱟᱜ ᱵᱟᱹᱦᱩ ᱠᱚ ᱚᱰᱚᱠ ᱠᱮᱭᱟ᱾ ᱛᱚ ᱱᱤᱛᱚᱜ ᱵᱟᱹᱦᱩ ᱠᱚ ᱚᱰᱚᱠ ᱠᱮᱫᱮᱭᱟ ᱟᱨ ᱱᱤᱛᱚᱜ ᱱᱚᱰᱮ ᱫᱩᱲᱩᱵ ᱵᱟᱲᱟ ᱠᱟᱛᱮ ᱠᱩᱞᱤᱭᱮ ᱠᱟᱱᱟ ᱠᱚ, ᱛᱤᱱᱟᱹᱜ ᱨᱮᱢ ᱯᱟᱲᱦᱟᱜ ᱠᱟᱱᱟ, ᱪᱮᱫ ᱮᱢ ᱪᱤᱠᱟᱹᱭᱟ, ᱚᱱᱠᱟ ᱠᱩᱞᱤᱭᱮ ᱠᱟᱱᱟ ᱠᱚ᱾ ᱛᱚ ᱚᱱᱠᱟ ᱟᱵᱚᱣᱟᱜ ᱡᱟᱦᱟᱸ ᱱᱟᱦᱟᱜ ᱱᱤᱭᱚᱢ ᱠᱚᱨᱮ ᱢᱮᱱᱟᱜᱼᱟ, ᱚᱱᱟ ᱠᱚ ᱱᱤᱛᱚᱜ ᱱᱟᱦᱟᱜ ᱦᱩᱭᱩᱜ ᱠᱟᱱᱟ᱾ ᱚᱸᱰᱮ ᱠᱩᱞᱤᱭᱮ ᱠᱟᱱᱟ ᱠᱚ ᱵᱟᱵᱟ ᱛᱟᱠᱚ᱾ ᱛᱚ ᱱᱤᱛᱚᱜ ᱚᱱᱟ ᱪᱟᱹᱞᱩ ᱟᱠᱟᱱᱟ ᱠᱟᱛᱷᱟ ᱵᱟᱲᱟ ᱠᱚ ᱱᱟᱦᱟᱜ᱾ ᱴᱷᱤᱠ, ᱴᱷᱤᱠ, ᱴᱷᱤᱠ᱾ ᱟᱨ ᱵᱟᱹᱦᱩ ᱫᱚ ᱱᱟᱦᱟᱜ ᱱᱩᱭ ᱭᱮᱞᱳ, ᱥᱟᱥᱟᱝ ᱟᱨ ᱵᱞᱩ ᱥᱟᱹᱲᱤ ᱡᱟᱦᱟᱸᱭ ᱵᱟᱸᱫᱮ ᱟᱠᱟᱫ ᱛᱟᱞᱟ ᱨᱮ ᱫᱩᱲᱩᱵ ᱟᱠᱟᱱ ᱵᱟᱹᱦᱩ ᱫᱚ ᱱᱟᱦᱟᱜ ᱩᱱᱤ ᱠᱟᱱᱟᱭ᱾ ᱛᱚ ᱯᱷᱮᱥ ᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ, ᱚᱱᱠᱟ ᱪᱮᱫ ᱦᱚᱸ ᱟᱞᱚᱯᱮ ᱢᱚᱱᱮᱭᱟ, ᱫᱮᱠᱷᱟᱣ ᱟᱯᱮ ᱜᱮᱭᱟ ᱱᱟᱦᱟᱜ ᱤᱧ, ᱧᱮᱞᱮ ᱜᱮᱭᱟ ᱵᱚᱱ ᱱᱟᱦᱟᱜ ᱯᱩᱨᱟᱹ ᱯᱩᱨᱤ᱾ ᱛᱚ ᱱᱤᱛᱚᱜ ᱚᱱᱟᱜᱮ ᱪᱟᱹᱞᱩ ᱟᱠᱟᱱᱟ᱾ ᱛᱚ ᱱᱚᱜᱼᱚᱭ ᱛᱚᱨᱟ ᱪᱟᱥ ᱟᱠᱟᱫ ᱟᱠᱚ ᱱᱚᱣᱟ ᱫᱤᱥᱚᱢ ᱫᱚ ᱠᱷᱩᱥᱲᱟᱹ ᱟᱲᱟᱜ᱾ ᱠᱷᱩᱥᱲᱟᱹ᱾ ᱠᱟᱹᱥᱟᱹᱨᱤ᱾ ᱦᱟᱱᱟ ᱠᱟᱹᱥᱟᱹᱨᱤ ᱟᱲᱟᱜ ᱟᱨ ᱦᱟᱱᱟ ᱠᱷᱩᱥᱲᱟᱹ ᱟᱲᱟᱜ, ᱛᱩᱲᱤ ᱟᱲᱟᱜ, ᱯᱮᱸᱭᱟᱡᱽ᱾ ᱯᱮᱸᱭᱟᱡᱽ᱾ ᱟᱹᱰᱤ ᱪᱮᱦᱨᱟ ᱧᱮᱞᱚᱜ ᱠᱟᱱᱟ ᱱᱮᱛᱟᱨ᱾ ᱡᱟᱦᱟᱸᱭ ᱛᱟᱠᱚ ᱟᱞᱮ ᱦᱮᱡ ᱟᱠᱟᱱᱟ ᱥᱮ ᱵᱟᱦᱟ ᱧᱮᱞ, ᱩᱱᱠᱩ ᱠᱚ ᱨᱚᱦᱚᱭ ᱟᱠᱟᱫ ᱱᱚᱣᱟ ᱠᱚᱫᱚ᱾ ᱩᱱᱠᱩ ᱠᱚ ᱵᱟᱝ᱾ ᱟᱨ ᱱᱤᱛᱚᱜ ᱫᱚ ᱵᱟᱨᱦᱮ ᱞᱮ ᱚᱰᱚᱠ ᱟᱠᱟᱱᱟ ᱪᱟ ᱠᱚ ᱧᱩ ᱵᱟᱲᱟ ᱠᱟᱛᱮᱱ᱾ ᱛᱚ ᱨᱩᱣᱟᱹᱲ ᱞᱟᱹᱜᱤᱫ ᱦᱟᱸᱜ ᱞᱮ᱾ ᱚᱲᱟᱜ ᱥᱮᱫ ᱞᱮ ᱵᱚᱞᱚ ᱧᱚᱜᱚᱜᱼᱟ ᱠᱟᱹᱴᱤᱡ᱾ ᱱᱤᱛᱚᱜ ᱫᱚ ᱦᱚᱦᱚᱭᱮᱫᱼᱟ ᱠᱚ ᱪᱮᱫ ᱠᱚ᱾ ᱪᱚᱞᱚ ᱛᱚᱵᱮ᱾ ᱦᱟᱺᱰᱤ ᱠᱚᱠᱚ ᱮᱢ ᱧᱚᱜᱚᱜᱼᱟ ᱯᱟᱞᱮᱱᱚᱜ᱾ ᱦᱳᱭ, ᱦᱳᱭ᱾ ᱟᱨ ᱱᱟᱦᱟᱜ ᱞᱮ ᱪᱟᱞᱟᱜᱼᱟ᱾ ᱚᱲᱟᱜ ᱥᱮᱫ ᱫᱚ ᱪᱟᱞᱟᱣ ᱧᱚᱜ ᱦᱩᱭᱩᱜ ᱠᱟᱱᱟ ᱵᱚᱞᱚ᱾ ᱱᱤᱛᱚᱜ ᱱᱟᱥᱛᱟ ᱡᱚᱢ ᱞᱮ ᱫᱩᱲᱩᱵ ᱟᱠᱟᱱᱟ ᱟᱨ ᱱᱟᱥᱛᱟ ᱨᱮᱠᱚ ᱮᱢ ᱟᱠᱟᱫ ᱞᱮᱭᱟ ᱵᱩᱸᱫᱤᱭᱟᱹ ᱠᱚ ᱟᱨ ᱥᱮᱣ ᱠᱚ, ᱠᱮᱞᱟ ᱠᱚ, ᱢᱤᱴᱷᱟ ᱠᱚ ᱢᱮᱱᱟᱜᱼᱟ᱾ ᱛᱚ ᱟᱹᱰᱤ ᱵᱷᱟᱹᱜᱤ ᱞᱮ ᱵᱩᱡᱷᱟᱹᱣ ᱠᱮᱜᱼᱟ ᱟᱨ ᱵᱟᱹᱦᱩ ᱦᱚᱸᱞᱮ ᱠᱩᱥᱤᱭᱟᱫᱮ ᱜᱮᱭᱟ ᱯᱩᱨᱟᱹ ᱡᱚᱛᱚ ᱦᱚᱲ ᱜᱮ᱾ ᱛᱚ ᱱᱤᱛᱚᱜ ᱵᱟᱹᱦᱩ ᱜᱮ ᱵᱮᱵᱷᱟᱨᱮᱫ ᱞᱮᱭᱟᱭ᱾ ᱟᱵᱚᱣᱟᱜ ᱱᱤᱭᱚᱢ ᱨᱮ ᱢᱮᱱᱟᱜᱼᱟ, ᱡᱟᱦᱟᱸᱭ ᱧᱮᱞᱮᱢ ᱪᱟᱞᱟᱣ ᱠᱚᱜᱼᱟ ᱵᱟᱹᱦᱩ ᱧᱮᱞ ᱥᱮ, ᱩᱱᱤ ᱜᱮ ᱵᱮᱵᱷᱟᱨ ᱢᱮᱭᱟᱭ᱾ ᱛᱚ ᱱᱤᱛᱚᱜ ᱵᱟᱹᱦᱩ ᱜᱮ ᱵᱮᱵᱷᱟᱨᱮᱫ ᱞᱮᱭᱟᱭ᱾ ᱟᱨ ᱚᱱᱠᱟᱛᱮ ᱢᱟᱢᱚ ᱛᱟᱠᱚ ᱛᱮᱧᱟᱝ ᱛᱟᱠᱚ ᱚᱱᱟ ᱥᱟᱭᱤᱰ ᱛᱮᱠᱚ ᱫᱩᱲᱩᱵ ᱟᱠᱟᱱᱟ ᱟᱨ ᱱᱚᱝᱠᱟᱛᱮ ᱟᱞᱮ ᱞᱮ ᱫᱩᱲᱩᱵ ᱟᱠᱟᱱᱟ᱾ ᱟᱨ ᱱᱚᱜᱼᱚᱭ ᱛᱚᱨᱟ ᱵᱟᱹᱦᱩ ᱜᱮ ᱵᱮᱵᱷᱟᱨᱮᱫ ᱞᱮᱭᱟᱭ᱾ ᱛᱚ ᱟᱹᱰᱤ ᱜᱮᱞᱮ ᱠᱩᱥᱤ ᱞᱮ ᱵᱩᱡᱷᱟᱹᱣ ᱠᱮᱜᱼᱟ ᱱᱚᱰᱮ ᱦᱮᱡ ᱠᱟᱛᱮᱱ, ᱡᱚᱛᱚ ᱦᱚᱲ ᱜᱮ ᱨᱟᱹᱥᱠᱟᱹ ᱞᱮ ᱵᱩᱡᱷᱟᱹᱣ ᱠᱮᱜᱼᱟ, ᱠᱩᱥᱤ ᱞᱮ ᱵᱩᱡᱷᱟᱹᱣ ᱠᱮᱜᱼᱟ᱾ ᱛᱚ ᱱᱤᱛᱚᱜ ᱡᱚᱢ ᱵᱟᱲᱟ ᱠᱚ ᱦᱩᱭᱱᱟ, ᱡᱚᱛᱚ ᱠᱟᱛᱷᱟ ᱠᱚ ᱦᱩᱭᱱᱟ, ᱟᱨ ᱱᱤᱛᱚᱜ ᱫᱚ ᱵᱤᱫᱟᱹᱭ ᱴᱟᱭᱤᱢ ᱠᱟᱱᱟ᱾ ᱛᱚ ᱱᱤᱛᱚᱜ ᱧᱤᱫᱟᱹ ᱤᱫᱤᱭᱮᱱᱟᱞᱮ, ᱟᱹᱰᱤ ᱜᱮᱞᱮ ᱧᱤᱫᱟᱹᱭᱮᱱᱟ᱾ ᱛᱚ ᱱᱤᱛᱚᱜ ᱵᱟᱹᱦᱩ ᱱᱚᱰᱮ ᱡᱟᱦᱟᱸ ᱛᱟᱦᱮᱱᱟ ᱱᱤᱭᱚᱢ ᱠᱚᱨᱮ, ᱚᱱᱟ ᱠᱚ ᱱᱟᱦᱟᱜ ᱦᱩᱭᱩᱜ ᱠᱟᱱᱟ᱾ ᱟᱨ ᱡᱚᱛᱚ ᱦᱚᱲ ᱡᱚᱦᱟᱨ ᱵᱟᱲᱟ ᱠᱟᱛᱮ ᱱᱚᱰᱮ ᱵᱟᱹᱦᱩ ᱞᱮ ᱫᱩᱲᱩᱵ ᱟᱠᱟᱫᱮᱭᱟ᱾ ᱛᱚ ᱱᱤᱛᱚᱜ ᱫᱚ ᱟᱞᱮ ᱨᱩᱣᱟᱹᱲ ᱠᱟᱱᱟᱞᱮ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱯᱮ ᱟᱨ ᱠᱚᱢᱮᱱᱴ ᱠᱟᱛᱮ ᱵᱟᱰᱟᱭ